ᱡᱚᱦᱟᱨ ᱜᱮ, ᱥᱟᱱᱟᱢ ᱠᱚᱧ ᱥᱟᱹᱜᱩᱱ ᱫᱟᱨᱟᱢ ᱯᱮᱭᱟ ᱱᱚᱣᱟ ᱤᱧᱟᱹᱜ ᱤᱭᱩᱴᱩᱵᱽ HN Santali ᱨᱮ᱾ ᱛᱚ ᱛᱮᱦᱮᱧ ᱵᱚ ᱵᱟᱲᱟᱭᱟ ᱡᱮ ᱢᱟᱹᱡᱷᱤ ᱯᱟᱨᱜᱟᱱᱟ ᱠᱚ ᱡᱩᱨᱢᱟᱱᱟ ᱠᱚ ᱵᱚᱱᱫ ᱢᱟ᱾ ᱢᱤᱫᱴᱟᱝ ᱵᱷᱤᱰᱤᱭᱳ ᱦᱮᱡ ᱟᱠᱟᱱᱟ, ᱛᱚ ᱚᱱᱟ ᱵᱷᱤᱰᱤᱭᱳ ᱟᱯᱮ ᱱᱤᱛᱤᱧ ᱯᱟᱲᱦᱟᱣ ᱟᱸᱡᱚᱢ ᱟᱯᱮ ᱠᱟᱱᱟ, ᱟᱯᱮ ᱦᱚᱸᱯᱮ ᱵᱟᱲᱟᱭ ᱫᱟᱲᱮᱭᱟᱜᱼᱟ᱾ ᱛᱚ ᱚᱱᱟ ᱵᱷᱤᱰᱤᱭᱳ ᱧᱮᱞ ᱫᱟᱲᱮᱭᱟᱜ ᱠᱟᱱ ᱛᱟᱵᱚᱱᱟᱯᱮ ᱱᱚᱰᱮ, ᱚᱱᱟ ᱱᱤᱛᱚᱜ ᱯᱟᱲᱦᱟᱣ ᱛᱤᱧ ᱞᱟᱹᱭ ᱟᱯᱮ ᱠᱟᱱᱟ᱾ ᱡᱩᱨᱢᱟᱱᱟ ᱠᱚ ᱵᱚᱱᱫᱚᱭ ᱢᱟ ᱢᱟᱹᱡᱷᱤ ᱯᱟᱨᱜᱟᱱᱟ, ᱥᱮᱸᱜᱮᱞ ᱚᱵᱷᱤᱡᱟᱱ ᱫᱟᱹᱵᱤ ᱥᱟᱱᱛᱟᱲ ᱥᱚᱢᱟᱡᱽ᱾ ᱛᱚ ᱱᱚᱣᱟ ᱵᱷᱤᱰᱤᱭᱳ ᱫᱚ ᱟᱯᱮ ᱯᱮ ᱧᱟᱢ ᱫᱟᱲᱮᱭᱟᱜ ᱛᱟᱵᱚᱱᱟ ᱥᱟᱱᱛᱟᱲ ᱥᱚᱢᱟᱡᱽ ᱤᱭᱩᱴᱩᱵᱽ ᱪᱮᱱᱮᱞ ᱨᱮ᱾ ᱛᱚ ᱟᱥᱟᱭᱮᱫ ᱟᱹᱧ ᱟᱯᱮ ᱱᱚᱣᱟ ᱵᱷᱤᱰᱤᱭᱳ ᱧᱮᱞ ᱟᱯᱮ ᱯᱩᱨᱟᱹ ᱫᱷᱟᱹᱵᱤᱡ, ᱪᱮᱫᱟᱜ ᱥᱮ ᱠᱤᱪᱷᱤ ᱵᱟᱰᱟᱭ ᱡᱚᱝ ᱠᱟᱛᱷᱟ ᱦᱚᱸᱯᱮ ᱵᱟᱰᱟᱭ ᱫᱟᱲᱮᱭᱟᱜᱼᱟ, ᱟᱨ ᱪᱮᱫ ᱜᱷᱚᱴᱚᱱᱟ ᱪᱟᱹᱞᱩ ᱟᱠᱟᱱᱟ ᱟᱨ ᱪᱮᱫ ᱠᱷᱟᱹᱛᱤᱨ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ, ᱚᱱᱟ ᱦᱚᱸ ᱟᱯᱮ ᱯᱮ ᱵᱟᱰᱟᱭ ᱫᱟᱲᱮᱭᱟᱜᱼᱟ᱾ ᱛᱚ ᱫᱮᱞᱟ ᱵᱚᱱ ᱱᱚᱣᱟ ᱱᱤᱛᱚᱜ ᱵᱚᱱ ᱧᱮᱞ ᱥᱟᱸᱜᱮᱭᱟ ᱟᱨ ᱵᱚ ᱵᱟᱰᱟᱭᱟ ᱡᱮ ᱪᱮᱫ ᱠᱷᱟᱹᱛᱤᱨ ᱡᱩᱨᱢᱟᱱᱟ ᱠᱚ ᱵᱚᱱᱫ ᱢᱟ ᱢᱮᱱᱛᱮ ᱢᱟᱹᱡᱷᱤ ᱯᱟᱨᱜᱟᱱᱟ ᱥᱮᱸᱜᱮᱞ ᱚᱵᱷᱤᱡᱟᱱᱮ ᱫᱟᱹᱵᱤ ᱟᱠᱟᱫᱼᱟ᱾ ᱪᱮᱫᱟᱜ ᱱᱚᱣᱟ ᱠᱟᱛᱷᱟ ᱟᱵᱚ ᱵᱚ ᱵᱟᱰᱟᱭ ᱧᱟᱢ ᱫᱟᱲᱮᱭᱟᱜᱼᱟ᱾ ᱛᱚ ᱫᱮᱞᱟ ᱵᱚᱱ ᱮᱛᱚᱦᱚᱵ ᱞᱮᱜᱮ ᱛᱮᱦᱮᱧᱟᱜ ᱵᱷᱤᱰᱤᱭᱳ᱾ ᱛᱚ ᱛᱤᱱᱟᱹᱝ ᱜᱮ ᱱᱚᱣᱟ ᱪᱮᱱᱮᱞ ᱞᱟᱦᱟ ᱠᱷᱚᱱ ᱯᱮ ᱧᱮᱞ ᱟᱹᱜᱩᱭᱮᱫ ᱛᱟᱵᱚᱱ ᱠᱷᱟᱱ ᱫᱚ ᱠᱚᱢᱮᱱᱴ ᱟᱨ ᱞᱟᱭᱤᱠ ᱫᱚ ᱟᱞᱚ ᱵᱚᱱ ᱦᱤᱲᱤᱧ ᱛᱟᱵᱚᱱ ᱢᱟ᱾ ᱟᱨ ᱡᱟᱦᱟᱸᱭ ᱜᱮ ᱱᱚᱣᱟ ᱪᱮᱱᱮᱞ ᱨᱮ ᱯᱳᱭᱞᱳ ᱫᱷᱟᱣ ᱯᱮ ᱦᱮᱡ ᱟᱠᱟᱱ ᱠᱷᱟᱱ ᱫᱚ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱫᱮᱞᱟ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ ᱥᱟᱱᱟᱢ ᱧᱮᱞᱮ ᱠᱚ ᱡᱚᱦᱟᱨ ᱟᱨ ᱥᱟᱹᱜᱩᱱ ᱫᱟᱨᱟᱢ ᱥᱟᱱᱛᱟᱲ ᱥᱚᱢᱟᱡᱽ ᱨᱮ᱾ ᱵᱚᱭᱦᱟ, ᱱᱚᱜᱼᱚᱭ ᱮᱛᱚᱦᱚᱵ ᱨᱮᱵᱚᱱ ᱧᱮᱞ ᱠᱮᱫ ᱞᱮᱠᱟ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱳᱰᱤᱥᱟ ᱯᱚᱱᱚᱛ ᱢᱚᱭᱩᱨᱵᱷᱚᱸᱡᱽ ᱨᱮᱱᱟᱜ ᱠᱚᱞᱮᱠᱴᱚᱨ ᱚᱯᱷᱤᱥ ᱥᱟᱢᱱᱟ ᱨᱮ ᱠᱚᱝᱜᱟᱨᱩ ᱠᱳᱨᱴ ᱵᱚᱱᱫ ᱞᱟᱹᱜᱤᱫ ᱵᱟᱝᱢᱟ ᱢᱟᱹᱡᱷᱤ ᱠᱚᱣᱟᱜ ᱢᱚᱱ ᱤᱪᱪᱷᱟ ᱡᱩᱨᱤᱢᱟᱱᱟ ᱰᱟᱸᱰᱚᱢ ᱵᱟᱨᱚᱱ ᱵᱚᱱᱫ ᱞᱟᱹᱜᱤᱫ ᱫᱟᱹᱵᱤ ᱥᱟᱠᱟᱢ ᱠᱚ ᱫᱚᱦᱚ ᱟᱠᱟᱫᱼᱟ ᱨᱟᱡᱽᱡᱚᱯᱟᱲ ᱴᱷᱮᱱ ᱥᱟᱶᱛᱮ ᱢᱚᱦᱟᱢᱚᱦᱤᱢ ᱨᱟᱥᱴᱨᱚᱯᱚᱛᱤ ᱴᱷᱮᱱ᱾ ᱳᱰᱤᱥᱟ ᱯᱚᱱᱚᱛ ᱨᱮᱱᱟᱜ ᱫᱚᱨᱠᱩᱴᱤᱭᱟᱹ ᱜᱷᱚᱴᱚᱱᱟ ᱜᱷᱚᱴᱟᱣᱮᱱ ᱛᱟᱭᱱᱚᱢ ᱱᱤᱛᱚᱜ ᱢᱟᱹᱡᱷᱤ ᱢᱚᱦᱚᱞ ᱥᱟᱶᱛᱮ ᱢᱟᱹᱡᱷᱤ ᱵᱮᱵᱚᱥᱛᱷᱟ ᱨᱤᱱ ᱟᱹᱜᱩᱣᱟᱹᱱ ᱠᱚ ᱟᱨ ᱥᱮᱸᱜᱮᱞ ᱚᱵᱷᱤᱡᱟᱱ ᱨᱤᱱ ᱱᱮᱛᱟ ᱠᱚ ᱟᱠᱚ ᱟᱠᱚ ᱵᱷᱤᱛᱨᱤ ᱨᱮ ᱱᱤᱛᱚᱜ ᱨᱟᱪᱟᱜ ᱨᱟᱯᱟᱪᱟᱜ ᱪᱟᱹᱞᱩ ᱟᱠᱟᱱᱟ᱾ ᱠᱚᱝᱜᱟᱨᱩ ᱠᱳᱨᱴ ᱵᱟᱝᱢᱟ ᱢᱚᱱ ᱤᱪᱪᱷᱟ ᱢᱟᱹᱡᱷᱤ ᱠᱚᱣᱟᱜ ᱰᱟᱸᱰᱚᱢ ᱵᱟᱨᱚᱱ ᱥᱚᱯᱚᱴ ᱨᱮ ᱡᱟᱦᱟᱸᱭ ᱦᱚᱲ ᱠᱚ ᱢᱮᱱᱟᱜ ᱠᱚᱣᱟ, ᱱᱩᱠᱩ ᱟᱠᱚ ᱞᱮᱠᱟᱛᱮ ᱟᱠᱚᱣᱟᱜ ᱡᱤᱫᱽᱫᱤ ᱠᱚ ᱫᱚᱦᱚᱭᱮᱫ ᱠᱷᱟᱱ, ᱱᱩᱠᱩ ᱥᱮᱸᱜᱮᱞ ᱚᱵᱷᱤᱡᱟᱱ ᱨᱤᱱ ᱠᱟᱹᱢᱤᱭᱟᱹ ᱠᱚᱦᱚᱸ ᱱᱚᱣᱟ ᱠᱚ ᱚᱠᱟ ᱞᱮᱠᱟᱛᱮ ᱟᱵᱚ ᱥᱚᱢᱟᱡᱽ ᱠᱷᱚᱱ ᱵᱚ ᱥᱟᱦᱟᱭᱟ, ᱱᱚᱣᱟ ᱞᱟᱹᱜᱤᱫ ᱟᱠᱚ ᱠᱩᱨᱩᱢᱩᱴᱩ ᱠᱚ ᱫᱷᱩᱨᱟᱹᱣ ᱟᱠᱟᱱᱟ᱾ ᱨᱟᱭᱤᱴ᱾ ᱫᱚᱨᱠᱩᱴᱤᱭᱟᱹ ᱟᱹᱛᱩ ᱨᱤᱱᱤᱡ ᱯᱤᱰᱤᱛ ᱯᱚᱨᱤᱵᱟᱨ ᱥᱩᱱᱫᱚᱨ ᱢᱳᱦᱚᱱ ᱢᱟᱹᱡᱷᱤᱭᱟᱜ ᱠᱟᱛᱷᱟ ᱡᱩᱫᱤ ᱵᱚᱱ ᱧᱮᱞᱟ, ᱢᱟᱹᱡᱷᱤ ᱯᱟᱨᱜᱟᱱᱟ ᱢᱚᱦᱚᱞ ᱵᱟᱝᱢᱟ ᱢᱟᱹᱡᱷᱤ ᱢᱚᱬᱮ ᱦᱚᱲ ᱩᱱᱠᱩ ᱠᱚ ᱰᱟᱸᱰᱚᱢ ᱠᱟᱛᱮ ᱠᱚ ᱵᱟᱹᱜᱤ ᱦᱚᱴᱚᱣᱟᱫᱮᱭᱟ 18 ᱵᱚᱨᱥᱚ᱾ ᱢᱮᱱᱠᱷᱟᱱ ᱥᱮᱸᱜᱮᱞ ᱚᱵᱷᱤᱡᱟᱱ ᱱᱩᱭ ᱠᱚ ᱵᱟᱧᱪᱟᱣ ᱞᱟᱹᱜᱤᱫ ᱱᱤᱛᱚᱜ ᱫᱷᱟᱹᱵᱤᱡ ᱠᱚ ᱥᱚᱝᱜᱷᱚᱨᱥᱚ ᱠᱟᱱ ᱜᱮᱭᱟ᱾ ᱢᱮᱱᱠᱷᱟᱱ ᱱᱤᱛᱚᱜ ᱥᱩᱱᱫᱚᱨ ᱢᱳᱦᱚᱱ 10-15 ᱠᱤᱞᱳᱢᱤᱴᱟᱨ ᱥᱟᱺᱜᱤᱧ ᱠᱷᱚᱱ ᱫᱟᱜ ᱮ ᱟᱹᱜᱩᱭᱮᱫᱼᱟ ᱟᱨ ᱟᱡᱟᱜ 5 ᱮᱠᱚᱨ ᱪᱟᱥ ᱡᱩᱢᱤ ᱱᱚᱥᱴᱚᱭᱮᱱ ᱛᱟᱭᱚᱢ ᱡᱚᱢ ᱧᱩ ᱨᱮᱱᱟᱜ ᱟᱹᱰᱤ ᱟᱱᱟᱴ ᱧᱮᱞᱚᱜ ᱠᱟᱱᱟ᱾ ᱢᱮᱱᱠᱷᱟᱱ ᱱᱚᱣᱟ ᱠᱚ ᱞᱟᱹᱜᱤᱫ ᱵᱟᱨᱚᱢᱵᱟᱨ ᱥᱮᱸᱜᱮᱞ ᱚᱵᱷᱤᱡᱟᱱ ᱫᱟᱹᱵᱤ ᱪᱷᱩᱴᱟᱹᱣ ᱠᱟᱱ ᱨᱮᱦᱚᱸ ᱵᱟᱭ ᱥᱚᱯᱷᱚᱞᱚᱜ ᱠᱟᱱᱟ᱾ ᱫᱮᱞᱟ ᱵᱚ ᱟᱠᱚᱨᱮᱱ ᱠᱟᱹᱢᱤᱭᱟᱹ ᱠᱚ ᱪᱮᱫ ᱠᱚ ᱢᱮᱱ ᱟᱠᱟᱫ ᱟᱸᱡᱚᱢ ᱞᱮᱜᱮ ᱵᱚ᱾ ᱥᱚᱢᱟᱡᱽ ᱨᱮ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱟᱦᱟᱸ ᱠᱚᱸᱜᱟᱨᱩ ᱠᱳᱨᱴ ᱢᱮᱱᱟᱜᱼᱟ, ᱠᱚᱸᱜᱟᱨᱩ ᱠᱳᱨᱴ ᱢᱮᱱᱫᱚ ᱡᱟᱦᱟᱸ ᱢᱚᱱᱚ ᱤᱪᱪᱷᱟ ᱡᱩᱨᱤᱢᱟᱱᱟ, ᱰᱟᱹᱦᱲᱤ ᱧᱩᱛᱩᱢ ᱛᱮ ᱜᱚᱡ, ᱟᱨ ᱡᱩᱨᱤᱢᱟᱱᱟ ᱵᱟᱠᱚ ᱮᱢ ᱫᱟᱲᱮᱭᱟᱜ ᱠᱷᱟᱱ ᱴᱚᱞᱟ ᱠᱷᱚᱱ ᱪᱮ ᱟᱹᱛᱩ ᱠᱷᱚᱱ ᱞᱟᱜᱟ, ᱱᱚᱝᱠᱟᱱᱟᱜ ᱯᱨᱚᱛᱟᱲᱤᱛ ᱟᱹᱰᱤᱜᱟᱱ ᱦᱩᱭᱩᱜ ᱠᱟᱱᱟ᱾ ᱟᱫᱚ ᱱᱤᱨᱤᱦᱚ ᱦᱚᱲ ᱟᱹᱫᱤᱵᱟᱹᱥᱤ ᱡᱟᱦᱟᱸ ᱛᱤᱱᱟᱹᱜ ᱜᱮ ᱨᱮᱸᱜᱮᱡ ᱦᱚᱲ ᱢᱮᱱᱟᱜ ᱠᱚᱣᱟ, ᱱᱩᱠᱩ ᱱᱚᱣᱟ ᱨᱮ ᱟᱹᱰᱤᱜᱟᱱ ᱠᱚ ᱥᱳᱥᱚᱱᱚᱜ ᱠᱟᱱᱟ᱾ ᱱᱚᱣᱟ ᱥᱳᱥᱚᱱᱚᱜ ᱠᱷᱚᱱ ᱵᱚᱧᱪᱤᱛ ᱞᱟᱹᱜᱤᱫ ᱟᱞᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱢᱟᱨᱟᱝ ᱠᱮᱴᱮᱡ ᱟᱱᱫᱳᱞᱚᱱ ᱞᱮ ᱥᱟᱯᱲᱟᱣ ᱟᱠᱟᱫᱼᱟ ᱡᱮ ᱱᱚᱣᱟ ᱛᱩᱨᱟᱹᱛ ᱵᱚᱱᱫᱚᱜ ᱢᱟ᱾ ᱱᱩᱠᱩ ᱡᱟᱦᱟᱸ ᱛᱤᱱᱟᱹᱜ ᱢᱩᱨᱩᱠ ᱢᱟᱛᱟᱞ ᱵᱩᱞ ᱢᱟᱹᱡᱷᱤ ᱠᱚ ᱢᱮᱱᱟᱜ ᱠᱚᱣᱟ, ᱱᱚᱣᱟ ᱡᱟᱭᱜᱟ ᱨᱮ ᱥᱤᱠᱷᱤᱛ ᱢᱟᱹᱡᱷᱤ ᱠᱚ ᱵᱮᱱᱟᱜ ᱢᱟ, ᱫᱤᱥᱚᱢ ᱨᱮ ᱥᱟᱢᱴᱟᱣ ᱠᱟᱛᱮᱫ ᱟᱹᱛᱩ ᱫᱤᱥᱚᱢ ᱨᱮᱱ ᱦᱚᱲ ᱠᱚ ᱛᱟᱦᱮᱱ ᱢᱟ, ᱥᱟᱢᱴᱟᱣ ᱠᱟᱛᱮ ᱠᱚ ᱫᱚᱦᱚ ᱠᱚᱢᱟ᱾ ᱢᱮᱱᱫᱚ ᱱᱚᱣᱟ ᱜᱮ ᱡᱮ ᱱᱩᱠᱩ ᱵᱟᱝ ᱵᱟᱰᱟᱭ ᱢᱟᱹᱡᱷᱤ ᱠᱚ ᱠᱟᱨᱚᱱ ᱛᱮ ᱟᱹᱰᱤᱜᱟᱱ ᱟᱹᱫᱤᱵᱟᱹᱥᱤ ᱥᱚᱢᱟᱡᱽ ᱨᱮᱱ ᱤᱥᱟᱹᱭ ᱫᱷᱚᱨᱚᱢ ᱥᱮᱫ ᱠᱚ ᱟᱯᱱᱟᱨᱮᱫᱼᱟ᱾ ᱟᱹᱫᱤᱵᱟᱹᱥᱤ ᱥᱚᱢᱟᱡᱽ ᱡᱟᱦᱟᱸ ᱯᱷᱚᱲᱚ ᱨᱮ ᱱᱚᱣᱟ ᱞᱩᱠᱥᱟᱱ ᱥᱮᱫ ᱪᱟᱞᱟᱜ ᱠᱟᱱᱟ, ᱟᱹᱛᱩ ᱨᱮ ᱢᱟᱱᱮ ᱟᱫᱷᱟ ᱠᱷᱚᱱ ᱡᱟᱹᱥᱛᱤ ᱡᱚᱛᱚ ᱟᱹᱛᱩ ᱨᱮᱜᱮ ᱱᱤᱛᱚᱜ ᱠᱚ ᱠᱤᱥᱟᱹᱭ ᱪᱟᱵᱟᱭᱮᱱ ᱜᱮᱭᱟ᱾ ᱚᱱᱟ ᱤᱫᱤ ᱠᱟᱛᱮ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱟᱦᱟᱸ ᱛᱤᱱᱟᱹᱜ ᱜᱮ ᱢᱟᱹᱡᱷᱤ ᱠᱚ ᱢᱮᱱᱟᱜ ᱠᱚᱣᱟ, ᱱᱩᱠᱩ ᱱᱚᱣᱟ ᱪᱮᱛᱟᱱ ᱨᱮ ᱠᱳᱭ ᱪᱤᱱᱛᱟ ᱵᱟᱹᱱᱩᱜ ᱟᱹᱱᱤᱡ᱾ ᱟᱫᱚ ᱚᱱᱟ ᱤᱫᱤ ᱠᱟᱛᱮ ᱟᱞᱮ ᱱᱚᱣᱟ ᱨᱟᱡᱽᱡᱚᱯᱟᱞ, ᱡᱤᱞᱟᱯᱟᱞ ᱢᱟᱨᱯᱷᱚᱛ ᱛᱮ ᱨᱟᱥᱴᱨᱚᱯᱚᱛᱤ ᱴᱷᱮᱱ ᱜᱮᱭᱟᱯᱚᱱ ᱛᱮᱦᱮᱧ ᱞᱮ ᱮᱢᱮᱜᱼᱟ ᱡᱮ ᱛᱩᱨᱟᱹᱛ ᱱᱚᱣᱟ ᱡᱟᱦᱟᱸ ᱛᱤᱱᱟᱹᱜ ᱜᱮ ᱟᱹᱫᱤᱵᱟᱹᱥᱤ ᱥᱚᱢᱟᱡᱽ ᱨᱮ ᱟᱞᱮᱭᱟᱜ ᱠᱚᱸᱜᱟᱨᱩ ᱠᱳᱨᱴ ᱠᱩᱯᱨᱚᱛᱷᱟ ᱢᱮᱱᱟᱜᱼᱟ, ᱱᱚᱣᱟ ᱛᱩᱨᱟᱹᱛ ᱵᱚᱱᱫᱚᱜ ᱢᱟ᱾ ᱟᱨ ᱱᱚᱜᱼᱚᱭ ᱵᱟᱝᱨᱤᱯᱚᱥᱤ ᱵᱞᱚᱠ ᱨᱮᱱᱟᱜ ᱦᱟᱹᱞᱤ ᱜᱮ ᱪᱟᱞᱟᱣᱮᱱ 23 ᱛᱟᱹᱨᱤᱠᱷ ᱵᱟᱝᱨᱤᱯᱚᱥᱤ ᱵᱞᱚᱠ ᱨᱮᱱᱟᱜ ᱫᱩᱨᱠᱩᱴᱤᱭᱟᱹ ᱟᱹᱛᱩ ᱨᱮ ᱡᱟᱦᱟᱸ ᱥᱩᱱᱫᱚᱨ ᱢᱳᱦᱚᱱ ᱢᱟᱹᱡᱷᱤ ᱚᱲᱟᱜ ᱦᱚᱲ ᱜᱚᱡ ᱜᱩᱨᱩᱭᱮᱱ ᱛᱟᱭᱚᱢ ᱩᱱᱤᱭᱟᱜ ᱡᱩᱨᱤᱢᱟᱱᱟ ᱴᱟᱠᱟ, ᱰᱟᱹᱦᱱᱤ ᱧᱩᱛᱩᱢ ᱛᱮᱠᱚ ᱡᱩᱨᱤᱢᱟᱱᱟ ᱞᱮᱫᱮᱭᱟ, ᱴᱟᱠᱟ ᱵᱟᱭ ᱮᱢ ᱞᱮᱱ ᱠᱟᱨᱚᱱ ᱛᱮ ᱟᱡ ᱵᱟᱹᱦᱩᱣᱟᱜ ᱜᱚᱡ ᱦᱚᱲᱢᱚ 30 ᱜᱷᱚᱱᱴᱟ ᱫᱷᱚᱨᱮ ᱠᱚ ᱟᱠᱚᱴ ᱞᱮᱫᱟ᱾ ᱚᱱᱟ ᱛᱟᱭᱚᱢ ᱟᱨᱦᱚᱸ ᱱᱤᱛ ᱦᱟᱹᱵᱤᱡ ᱩᱱᱠᱤᱱᱟᱜ ᱛᱮᱞᱟᱱ ᱵᱷᱟᱸᱰᱟᱱ ᱵᱟᱝ ᱩᱢ ᱦᱩᱭ ᱟᱠᱟᱱᱟ᱾ ᱱᱚᱣᱟ ᱢᱟᱹᱡᱷᱤ ᱵᱮᱵᱚᱥᱛᱷᱟ ᱠᱟᱨᱚᱱ ᱛᱮ, ᱵᱟᱝ ᱵᱟᱲᱟᱭ ᱢᱟᱹᱡᱷᱤ ᱠᱚ ᱠᱟᱨᱚᱱ ᱛᱮ, ᱠᱟᱨᱚᱱ ᱱᱩᱠᱤᱱᱟᱜ ᱢᱳᱣᱞᱤᱠ ᱚᱫᱷᱤᱠᱟᱨ ᱠᱷᱚᱱ ᱱᱩᱠᱤᱱ ᱠᱚ ᱵᱚᱧᱪᱤᱛ ᱠᱮᱫ ᱠᱤᱱᱟ᱾ ᱩᱱᱠᱤᱱᱟᱜ 5 ᱮᱠᱚᱨ 5 ᱢᱟᱲᱜᱟᱱ ᱦᱟᱥᱟ ᱨᱮᱱᱟᱜ ᱱᱤᱛ ᱦᱟᱹᱵᱤᱡ ᱦᱩᱲᱩ ᱵᱟᱹᱠᱤᱱ ᱤᱨ ᱫᱟᱲᱮ ᱠᱟᱣᱫᱟ᱾ ᱤᱧᱟᱹᱜ ᱵᱟᱲᱟᱭ ᱵᱷᱤᱛᱨᱤ ᱨᱮ ᱡᱟᱦᱟᱸ ᱛᱤᱱᱟᱹᱜ ᱩᱱᱤ ᱯᱤᱲᱤᱛ ᱯᱚᱨᱤᱵᱟᱨ ᱥᱮᱫ ᱠᱷᱚᱱ ᱟᱵᱚ ᱵᱚᱱ ᱵᱟᱲᱟᱭ ᱟᱠᱟᱫᱼᱟ, ᱡᱟᱦᱟᱸ ᱛᱤᱱᱟᱹᱜ ᱱᱩᱠᱩ ᱠᱚ ᱞᱟᱹᱭᱮᱫᱼᱟ, ᱟᱠᱚ ᱡᱟᱦᱟᱸ ᱛᱤᱱᱟᱹᱜ ᱠᱚ ᱥᱟᱢᱱᱟ ᱟᱠᱟᱫ, ᱚᱱᱟ ᱪᱮᱛᱟᱱ ᱨᱮᱫᱚ ᱠᱳᱭ ᱢᱤᱫ ᱫᱤᱱ ᱜᱟᱱ ᱜᱟᱯᱟᱞᱢᱟᱨᱟᱣ ᱜᱮ ᱵᱟᱝ ᱦᱩᱭ ᱟᱠᱟᱱᱟ, ᱪᱮ ᱢᱟᱹᱡᱷᱤ ᱦᱚᱸ ᱵᱟᱠᱚ ᱫᱩᱲᱩᱵ ᱟᱠᱟᱱᱟ᱾ ᱱᱚᱣᱟ ᱫᱚ ᱱᱤᱛᱚᱜ ᱟᱠᱚ ᱠᱚ ᱱᱚᱣᱟ ᱠᱮᱥ ᱠᱷᱚᱱ ᱵᱚᱧᱪᱤᱛᱚᱜ ᱞᱟᱹᱜᱤᱫ ᱟᱨ ᱵᱟᱝᱠᱷᱟᱱ ᱢᱤᱫᱴᱤᱡ ᱱᱟᱣᱟ ᱟᱠᱟᱨ ᱛᱮ ᱱᱚᱣᱟ ᱟᱠᱚ ᱮᱨᱮᱲᱚᱜ ᱞᱟᱹᱜᱤᱫ ᱱᱚᱣᱟ ᱫᱚᱠᱚ ᱥᱟᱢᱱᱟ ᱟᱠᱟᱫᱼᱟ᱾ ᱟᱨ ᱯᱨᱚᱠᱨᱤᱛᱤ ᱨᱮᱭᱟᱜ ᱫᱚ ᱱᱚᱣᱟ ᱜᱷᱚᱴᱚᱱᱟ ᱠᱟᱱᱟ ᱡᱮ ᱡᱟᱦᱟᱸ ᱚᱱᱟ ᱟᱹᱛᱩ ᱨᱮ ᱵᱚᱥᱚᱱᱛᱚ ᱨᱩᱣᱟᱹ ᱡᱟᱦᱟᱸ ᱱᱟᱦᱟᱜ ᱠᱚ ᱢᱮᱱᱟ ᱪᱤᱠᱮᱱ ᱯᱚᱠᱥ, ᱚᱱᱟ ᱨᱩᱣᱟᱹ ᱟᱡᱟᱨ ᱵᱮᱱᱟᱣ ᱞᱮᱱ ᱠᱟᱨᱚᱱ ᱛᱮ ᱚᱡᱷᱟ ᱢᱟᱹᱴᱤ ᱴᱷᱮᱱ ᱥᱩᱱᱩᱢ ᱠᱷᱟᱹᱲᱤ ᱠᱚ ᱤᱫᱤ ᱞᱮᱫᱼᱟ᱾ ᱟᱨ ᱚᱱᱟ ᱥᱩᱱᱩᱢ ᱠᱷᱟᱹᱲᱤ ᱠᱷᱚᱱ ᱨᱩᱣᱟᱹᱲ ᱛᱟᱭᱚᱢ ᱱᱩᱠᱤᱱ ᱥᱩᱱᱫᱚᱨ ᱢᱳᱦᱚᱱ ᱢᱟᱹᱡᱷᱤ ᱛᱤᱠᱤᱱ ᱰᱟᱹᱦᱲᱤ ᱢᱮᱱᱛᱮ ᱠᱚ ᱫᱚᱥ ᱞᱮᱫ ᱠᱤᱱᱟ᱾ ᱚᱱᱟ ᱨᱮᱱᱟᱜ ᱡᱩᱨᱤᱢᱟᱱᱟ ᱴᱟᱠᱟ ᱜᱮ ᱱᱚᱣᱟ ᱫᱚ ᱠᱚ ᱠᱚᱭ ᱞᱮᱫ ᱠᱤᱱᱟ 25,000 ᱴᱟᱠᱟ᱾ ᱱᱚᱜᱼᱚ ᱱᱚᱣᱟ ᱠᱟᱱᱟ ᱯᱨᱚᱠᱨᱤᱛᱤ ᱜᱷᱚᱴᱚᱱᱟ ᱫᱚ᱾ ᱠᱟᱨᱚᱱ ᱚᱱᱟ ᱟᱹᱛᱩ ᱨᱮᱱ ᱦᱚᱸ ᱟᱵᱚ ᱩᱱᱠᱤᱱᱟᱜ ᱯᱤᱲᱤᱛ ᱯᱚᱨᱤᱵᱟᱨ ᱪᱷᱟᱹᱲᱤ ᱠᱟᱛᱮᱫ ᱚᱱᱟ ᱟᱹᱛᱩ ᱨᱮᱱ ᱦᱚᱲ ᱥᱮᱫ ᱠᱷᱚᱱ ᱦᱚᱸ ᱟᱵᱚ ᱱᱚᱣᱟ ᱛᱚᱞᱟᱥ ᱵᱚᱱ ᱦᱟᱛᱟᱣ ᱟᱠᱟᱫ ᱜᱮᱭᱟ᱾ ᱟᱨ ᱩᱱᱠᱩ ᱥᱮᱫ ᱠᱷᱚᱱ ᱱᱚᱣᱟ ᱫᱚ ᱯᱩᱨᱟᱹ ᱯᱟᱨᱯᱷᱮᱠᱴ ᱵᱚᱱ ᱵᱟᱲᱟᱭ ᱟᱠᱟᱫᱼᱟ ᱡᱮ ᱵᱟᱝᱟ, ᱮᱠ ᱱᱚᱢᱵᱚᱨᱟᱜ ᱡᱩᱨᱤᱢᱟᱱᱟ ᱴᱟᱠᱟ ᱫᱚ ᱱᱚᱜᱼᱚ ᱱᱚᱣᱟ ᱠᱟᱱᱟ, ᱠᱟᱨᱚᱱ ᱠᱟᱱᱟ᱾ ᱟᱫᱚ ᱩᱱᱠᱤᱱ ᱞᱟᱹᱜᱤᱫ ᱱᱤᱛᱚᱜ ᱟᱞᱮ ᱠᱮᱴᱮᱡ ᱱᱚᱣᱟ ᱫᱷᱟᱨᱟ ᱢᱟᱨᱯᱷᱚᱛ ᱛᱮ ᱠᱚᱞᱮᱠᱴᱚᱨ, SP ᱱᱩᱠᱤᱱ ᱦᱚᱸᱞᱮ ᱢᱮᱛᱟ ᱠᱤᱱ ᱠᱟᱱᱟ, ᱱᱩᱠᱤᱱᱟᱜ ᱵᱷᱟᱸᱰᱟᱱ ᱠᱟᱹᱢᱤ ᱦᱚᱨᱟ ᱛᱩᱨᱟᱹᱛ ᱦᱩᱭᱩᱜ ᱢᱟ ᱟᱨ ᱱᱩᱠᱤᱱ ᱱᱮᱭᱟᱭ ᱚᱱᱟ ᱨᱮᱱᱟᱜ ᱠᱤᱱ ᱧᱟᱢ ᱢᱟ᱾ ଆମର ମୁଖ୍ୟ ଲକ୍ଷ୍ୟ ହେଉଛି ଯେ ଆଦିବାସୀ ଗ୍ରାମ ସମାଜରୁ କଙ୍ଗାରୁ କୋର୍ଟ ବନ୍ଦ କରାଯାଉ। କାରଣ ଭାରତ ଦେଶ ସମ୍ବିଧାନରେ ଚାଲିଛି ଏବଂ ନ୍ୟାୟ, ସୁରକ୍ଷା ଏବଂ ଅଧିକାର ଦେବା ପାଇଁ କୋର୍ଟ, ହାଇକୋର୍ଟ, ସୁପ୍ରିମକୋର୍ଟ ଅଛି। ଏବଂ ଏଇ ହାଇକୋର୍ଟ, ସୁପ୍ରିମକୋର୍ଟ ଆମ ଭାରତର ସମସ୍ତ ସମାଜ ମାନୁଛନ୍ତି, ପାଳନ କରୁଛନ୍ତି ଏବଂ ସମସ୍ତ ନାଗରିକଙ୍କ ଉପରେ ଆମର ସମ୍ବିଧାନ ଲାଗୁ ହେଇଛି। କିନ୍ତୁ ଆଦିବାସୀ ଗ୍ରାମ ସମାଜରେ ଆଜି ପର୍ଯ୍ୟନ୍ତ ସମ୍ବିଧାନ ଆଇନ କାନୁନ ଲାଗୁ ନାହିଁ। ଏଠି ମନ ଇଚ୍ଛା ଗୋଟେ କଙ୍ଗାରୁ କୋର୍ଟ ଚାଲିଛି। ଏ କଙ୍ଗାରୁ କୋର୍ଟ ଦ୍ୱାରା ନିରୀହ ଲୋକମାନଙ୍କୁ ଶୋଷଣ, ଶାସନ, ଅତ୍ୟାଚାର କରାଯାଉଛି। ଅର୍ଥାତ୍ ମନ ଇଚ୍ଛା ଜରିମାନା, ଜରିମାନା ଟଙ୍କା ଦେଇ ନ ପାରିଲେ ସାମାଜିକ ପାଷଣ୍ଡ କରାଯାଉଛି ଏବଂ ଡାହାଣୀ ନାମରେ ଅତ୍ୟାଚାର, ହତ୍ୟା କରାଯାଉଛି। ଏହିସବୁ କୁପ୍ରଥାକୁ ଏଇ କଙ୍ଗାରୁ କୋର୍ଟ ଦ୍ୱାରା ଚାଲିଛି ଏବଂ ଏଇ କଙ୍ଗାରୁ କୋର୍ଟ ଆମର ଯେଉଁ ପ୍ରତ୍ୟେକ ଗ୍ରାମରେ ଅଛନ୍ତି ମାଝୀ ପାରଗାନା ବ୍ୟବସ୍ଥାର ପ୍ରମୁଖ ଗ୍ରୁପମାନେ ଏଇ କଙ୍ଗାରୁ କୋର୍ଟକୁ ପରିଚାଳନା କରୁଛନ୍ତି। ଏଥିରେ ଦୃଷ୍ଟି ଆକର୍ଷଣ କରାଇବା ପାଇଁ ଆଜି ଆମେ ଧାରଣାରେ ବସିଛୁ ମୟୂରଭଞ୍ଜ ଜିଲ୍ଲାପାଳ କାର୍ଯ୍ୟାଳୟ ସମ୍ମୁଖରେ ଏବଂ ମହାମହିମ ରାଷ୍ଟ୍ରପତିଙ୍କୁ ଆମେ ଆଜି ମୟୂରଭଞ୍ଜ ଜିଲ୍ଲାପାଳଙ୍କ ମାର୍ଫତରେ ଦାବିପତ୍ର ପ୍ରଦାନ କରିବୁ ଏବଂ ଏଇଟା ଆମେ ଦାବି କରୁଛୁ ଯେ ଯଥାଶୀଘ୍ର ଆମର କଙ୍ଗାରୁ କୋର୍ଟକୁ ବନ୍ଦ କରାଯାଉ। କାରଣ ଏ କଙ୍ଗାରୁ କୋର୍ଟ ଦ୍ୱାରା ଆମର ବାଙ୍ଗରିପୋଷି ଥାନା ଅନ୍ତର୍ଗତ ଯେଉଁ ଦୁରକୁଟିଆ ଗ୍ରାମରେ ଗୋଟିଏ ପରିବାରକୁ ସାମାଜିକ ପାଷଣ୍ଡ କରାଯାଇଛି 18 ବର୍ଷ ପୂର୍ବରୁ, କିନ୍ତୁ ତାର ସ୍ତ୍ରୀଙ୍କର ଶବକୁ ଅଟକ ରଖାଗଲା। ଏବେ ଶୁଦ୍ଧିକ୍ରିୟା କାର୍ଯ୍ୟକୁ ସେଇ କଙ୍ଗାରୁ କୋର୍ଟ ଦ୍ୱାରା ଅଟକ ରଖାଯାଇଛି ଏବଂ ତାଙ୍କର ଯେଉଁ 5 ଏକର ଜମି ଜାଗାର ଧାନ କାଟିବାକୁ ଦେଲେନି, ପୁରା ଧାନ ନଷ୍ଟ ହେଇଗଲା ସେଇ କଙ୍ଗାରୁ କୋର୍ଟ ଦ୍ୱାରା। ଏମିତି କରୁଛନ୍ତି ଏବଂ ବର୍ତ୍ତମାନ ତାକୁ ସରକାରୀ ନଳକୂଅ କୂଅରୁ ତାକୁ ପାଣି ପିଇବାକୁ ଦେଉନାହାନ୍ତି, ଗୋରୁ ଗାଈ ଛେଳି ଚରାଇବାକୁ ବି ଦେଉନାହାନ୍ତି। ସେଇ କଙ୍ଗାରୁ କୋର୍ଟର ମୁଖ୍ୟ ଏବଂ ସେଇ ଗ୍ରାମବାସୀ ମିଶିକିରି। ତେଣୁ ଏହିସବୁ ଅନ୍ୟାୟ, ଅତ୍ୟାଚାର, ଶୋଷଣକୁ ବନ୍ଦ କରିବାକୁ ଆମେ ଚାହୁଁଛି। କଙ୍ଗାରୁ କୋର୍ଟକୁ ବନ୍ଦ କରାଯାଉ ଏବଂ ଆଦିବାସୀ ଗ୍ରାମ ସମାଜରେ ସମ୍ବିଧାନ, ଆଇନ, ଗଣତନ୍ତ୍ର ବ୍ୟବସ୍ଥା ଲାଗୁ କରାଯାଉ। ଏ ଯେଉଁ ଆମର ମାଝୀ ପାରଗାନା ବ୍ୟବସ୍ଥା ଚାଲିଛି, ସେଥିରେ ସେମାନେ ମନ ଇଚ୍ଛା ଜରିମାନା କରୁଛନ୍ତି ଏବଂ ନାରୀମାନଙ୍କୁ ଡାହାଣୀ ନାଁରେ ହତ୍ୟା କରାଯାଉଛି। ଜରିମାନା ନ ଦେଇପାରିଲେ ସାଙ୍ଗେ ସାଙ୍ଗେ ତାକୁ ବହିଷ୍କାର କରାଯାଉଛି। କୁଣ୍ଟିଆ ଗ୍ରାମର ସୁନ୍ଦର ମୋହନ ମାର୍ଣ୍ଡିଙ୍କ ପରିବାରର ତାଙ୍କ ମିସେସ୍ ଡେଥ୍ ପରେ ତାଙ୍କୁ 30 ଘଣ୍ଟା ମାନେ ଶବ ସତ୍କାର କରିବା ପାଇଁ ଦେଲେନି। ଏଟା ବି ସେଇ ଡାହାଣୀ କାରଣରୁ ସେମାନଙ୍କୁ ଜରିମାନା କରାହେଇଥିଲା 25,000 ଟଙ୍କା। ଏମାନେ ଯେତେବେଳେ ଫାଲତୁରେ ଯେମିତି ଜରିମାନା କରାହେଉଛି, ଆମେ ଦେଇପାରିବୁ ନାହିଁ କହିକିରି ସେମାନେ ଦେଲେନି। ତାଙ୍କୁ 18 ବର୍ଷ ହେଲା ତାଙ୍କୁ ବହିଷ୍କାର କରାଯାଇଥିଲା। ମାନେ ବାଛନ୍ଦ କରିଦେଇଛନ୍ତି। ବାଛନ୍ଦ କରାଯାଇଥିଲା। ତାପରେ ସେଇ ମୃତ୍ୟୁ ବେଳେ ତାଙ୍କୁ ଜରିମାନା ପାଇଁ, ଜରିମାନା କରିବେ ବୋଲିକିରି ତାଙ୍କୁ ସତ୍କାର ପାଇଁ ଦେଉନଥିଲେ। ତ ଯାହା ହଉ, ଡିପାର୍ଟମେଣ୍ଟଙ୍କ ସହଯୋଗରେ ସତ୍କାର କାମ ହେଲା, କିନ୍ତୁ ସେଇ କଙ୍ଗାରୁ କୋର୍ଟ ମାଧ୍ୟମରେ ହିଁ ବର୍ତ୍ତମାନ ସୁଦ୍ଧା ତାଙ୍କର ବାକି ଶୁଦ୍ଧକ୍ରିୟା କାର୍ଯ୍ୟକ୍ରମ ହେଇପାରିନି। ଏବଂ ସେଇ କଙ୍ଗାରୁ କୋର୍ଟ ମାନେ ଗାଁ ଲୋକଙ୍କର ବିଚାର ହିଁ ଏମିତି ଯେ ସେମାନେ ସରକାରୀ ନଳକୂପରୁ ପାଣି ପାଣି ମଧ୍ୟ ନେଇପାରୁନାହାନ୍ତି, ଆଉ ତାଙ୍କର 5 ଏକର ଜମିର ଧାନ ମଧ୍ୟ ସେମାନଙ୍କୁ କାଟିବାକୁ ଦେଇନାହାନ୍ତି। ଏଇଆ ହିଁ ଚାହୁଁଛୁ ଯେ ଏ ପୀଡ଼ିତ ପରିବାରଙ୍କୁ ନ୍ୟାୟ ପ୍ରଦାନ ଦିଆଯାଉ, ଆଉ ତାଙ୍କର ଯେଉଁ କ୍ଷତିପୂରଣ ଯାହା ସବୁ ସରକାରଙ୍କ ମାଧ୍ୟମରୁ ସେମାନଙ୍କୁ ପୂରଣ କରାଯାଉ। ᱛᱮᱦᱮᱧᱟᱜ ᱠᱷᱟᱴᱚ ᱢᱟᱪᱷᱟ ᱨᱤᱯᱳᱨᱴ ᱱᱮᱰᱮ ᱜᱮ᱾ ᱟᱨ ᱱᱚᱣᱟ ᱤᱫᱤ ᱠᱟᱛᱮ ᱟᱯᱮᱭᱟᱜ ᱛᱚ ᱟᱯᱮ ᱧᱮᱞ ᱠᱮᱜᱼᱟ ᱪᱮᱫ ᱠᱷᱟᱹᱛᱤᱨ ᱱᱚᱣᱟ ᱡᱩᱨᱢᱟᱱᱟ ᱠᱚ ᱵᱚᱸᱫᱽ ᱢᱟ ᱢᱟᱹᱡᱷᱤ ᱯᱟᱨᱜᱟᱱᱟ ᱥᱮᱸᱜᱮᱞ ᱚᱵᱷᱤᱡᱟᱱᱮ ᱫᱟᱹᱵᱤ ᱟᱠᱟᱫᱼᱟ᱾ ᱛᱚ ᱪᱮᱫᱟᱜ ᱮ ᱫᱟᱹᱵᱤ ᱟᱠᱟᱫᱼᱟ, ᱟᱯᱮ ᱱᱚᱣᱟ ᱵᱷᱤᱰᱤᱭᱳ ᱯᱩᱨᱟᱹ ᱯᱮ ᱧᱮᱞ ᱠᱮᱫ ᱠᱷᱟᱱ ᱯᱮ ᱵᱟᱰᱟᱭ ᱫᱟᱲᱮ ᱟᱠᱟᱫ ᱜᱮᱭᱟ᱾ ᱟᱨ ᱡᱩᱫᱤ ᱵᱟᱯᱮ ᱵᱟᱰᱟᱭ ᱫᱟᱲᱮ ᱟᱠᱟᱫ ᱠᱷᱟᱱ, ᱛᱚ ᱤᱧᱤᱧ ᱞᱟᱹᱭ ᱟᱯᱮ ᱠᱟᱱᱟ ᱡᱮ ᱡᱟᱦᱟᱸ ᱵᱟᱝᱨᱤᱯᱩᱥᱤ ᱥᱮᱫ ᱨᱮᱱᱟᱜ ᱡᱟᱦᱟᱸ ᱟᱹᱛᱩ ᱨᱮ ᱚᱸᱰᱮ ᱰᱟᱹᱦᱲᱤ ᱧᱩᱛᱩᱢ ᱛᱮ ᱢᱤᱫᱴᱟᱝ ᱠᱩᱲᱤ ᱠᱚ ᱫᱚᱥ ᱞᱮᱫᱮᱭᱟ, ᱵᱟ ᱢᱤᱫᱴᱟᱝ ᱟᱭᱳ ᱦᱚᱲ ᱠᱚ ᱫᱚᱥ ᱞᱮᱫᱮᱭᱟ, ᱵᱟ ᱢᱤᱫᱴᱟᱝ ᱥᱛᱨᱤ᱾ ᱛᱚ ᱟᱨ ᱩᱱᱠᱤᱱ 25,000 ᱴᱟᱠᱟ ᱠᱚ ᱡᱩᱨᱤᱢᱟᱱᱟ ᱞᱮᱫ ᱠᱤᱱᱟ᱾ ᱢᱮᱱᱠᱷᱟᱱ ᱨᱮᱸᱜᱮᱡ ᱦᱚᱲᱟᱜ ᱚᱠᱟ ᱠᱷᱚᱱᱮᱢ ᱧᱟᱢᱟ? ᱵᱟᱝ, ᱯᱩᱭᱥᱟᱹ ᱯᱚᱛᱚᱨ ᱵᱟᱝ ᱧᱟᱢ ᱠᱷᱟᱹᱛᱤᱨ ᱛᱮ ᱩᱱᱠᱤᱱ ᱠᱤᱱ ᱞᱟᱹᱭ ᱠᱮᱫᱼᱟ ᱡᱮ ᱟᱹᱞᱤᱧ ᱫᱚ ᱵᱟᱹᱞᱤᱧ ᱮᱢ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ 18 ᱵᱚᱨᱥᱚ ᱦᱩᱭᱱᱟ, ᱩᱱᱠᱤᱱ ᱢᱟᱱᱮ ᱠᱚ ᱱᱤᱢ ᱰᱷᱟᱹᱣᱨᱟᱹ ᱟᱠᱟᱫ ᱠᱤᱱᱟ, ᱵᱟᱝᱢᱟ ᱵᱟᱥᱚᱱᱫ ᱟᱠᱟᱫ ᱠᱤᱱᱟ ᱠᱚ᱾ ᱢᱟᱱᱮ ᱟᱹᱛᱩ ᱨᱮᱱᱟᱜ ᱪᱮᱫ ᱠᱟᱹᱢᱤ ᱨᱮᱜᱮ ᱵᱟᱠᱚ ᱢᱮᱥᱟᱭᱮᱫ ᱠᱤᱱᱟ᱾ ᱵᱟᱹᱫᱽ ᱥᱮᱫ ᱨᱮ ᱦᱩᱲᱩ ᱠᱤᱱ ᱨᱚᱦᱚᱭ ᱠᱷᱟᱱ ᱦᱩᱲᱩ ᱵᱟᱠᱚ ᱤᱨ ᱦᱚᱪᱚ ᱠᱤᱱᱟ, ᱰᱟᱹᱝᱨᱤ ᱵᱟᱠᱚ ᱜᱩᱯᱤ ᱦᱚᱪᱚ ᱠᱤᱱᱟ, ᱟᱨ ᱟᱹᱛᱩ ᱨᱮᱱᱟᱜ ᱡᱟᱦᱟᱸ ᱥᱚᱨᱠᱟᱨᱤ ᱠᱩᱧ ᱟᱨ ᱵᱟᱝᱢᱟ ᱰᱷᱮᱠᱚᱡ ᱠᱚ ᱛᱟᱦᱮᱱ ᱠᱷᱟᱱ ᱚᱱᱟ ᱠᱷᱚᱱ ᱫᱟᱜ ᱵᱟᱠᱚ ᱤᱫᱤ ᱦᱚᱪᱚ ᱠᱤᱱᱟ᱾ ᱛᱚᱵᱮ ᱛᱤᱱᱟᱹᱝ ᱯᱨᱚᱵᱞᱮᱢ ᱨᱮ, ᱫᱚᱠᱟᱱ ᱵᱟᱡᱟᱨ ᱨᱮ ᱟᱹᱛᱩ ᱨᱮᱱᱟᱜ ᱚᱱᱟ ᱠᱚᱨᱮ ᱠᱷᱚᱱ ᱦᱚᱸᱠᱚ ᱠᱤᱨᱤᱧ ᱦᱚᱪᱚ ᱟᱹᱠᱤᱱ ᱠᱟᱱᱟ ᱥᱮ ᱵᱟᱝᱟ, ᱚᱱᱟ ᱦᱚᱸ ᱪᱮᱫ ᱴᱷᱤᱠᱟᱹᱱᱟ ᱵᱟᱝᱟ᱾ ᱱᱚᱣᱟ ᱤᱫᱤ ᱠᱷᱟᱹᱛᱤᱨ ᱛᱮᱜᱮ ᱥᱮᱸᱜᱮᱞ ᱚᱵᱷᱤᱡᱟᱱᱮ ᱫᱟᱹᱵᱤ ᱟᱠᱟᱫᱼᱟ ᱡᱮ ᱱᱚᱣᱟ ᱠᱚᱝᱜᱟᱨᱩ ᱠᱳᱨᱴ, ᱢᱟᱱᱮ ᱢᱚᱱᱳ ᱤᱪᱪᱷᱟ ᱠᱚ ᱫᱟᱹᱵᱤᱭᱮᱫᱼᱟ᱾ ᱟᱯᱮ ᱡᱩᱫᱤ ᱡᱟᱦᱟᱱᱟᱜ ᱠᱷᱟᱨᱟᱯ ᱯᱮ ᱵᱩᱡᱷᱟᱹᱣ ᱠᱮᱜᱼᱟ ᱛᱚ ᱠᱟᱹᱴᱤᱡ ᱚᱱᱟᱨᱮ ᱠᱚᱢ ᱥᱚᱢ ᱡᱟᱦᱟᱸ ᱛᱤᱱᱟᱹᱝ ᱦᱚᱲ ᱵᱩᱡᱷᱟᱹᱜ ᱞᱮᱠᱟ ᱯᱮ ᱠᱚᱨᱟᱣᱟ, ᱢᱮᱱᱠᱷᱟᱱ ᱢᱚᱱᱳ ᱤᱪᱪᱷᱟ ᱯᱮ ᱫᱟᱹᱵᱤᱭᱮᱫᱼᱟ ᱯᱮ, ᱱᱚᱣᱟ ᱛᱤᱱᱟᱹᱝ ᱵᱮᱥᱟ? ᱡᱟᱦᱟᱸᱭ ᱵᱟᱭ ᱮᱢ ᱫᱟᱲᱮᱭᱟᱜᱼᱟ ᱛᱚ ᱩᱱᱤ ᱟᱯᱮ ᱪᱮᱫ ᱡᱟᱭᱜᱟ ᱡᱚᱢᱤ ᱯᱮ ᱟᱹᱠᱷᱨᱤᱧ ᱟᱛᱮ ᱯᱮ ᱮᱢ ᱦᱚᱪᱚᱭᱮᱭᱟ ᱥᱮ ᱪᱮᱫ ᱱᱟᱦᱟᱜ ᱯᱮ ᱢᱚᱱᱮ ᱟᱠᱟᱫᱼᱟ? ᱛᱚ ᱚᱱᱟ ᱠᱷᱟᱹᱛᱤᱨ ᱛᱮ ᱥᱮᱸᱜᱮᱞ ᱚᱵᱷᱤᱡᱟᱱᱮ ᱫᱟᱹᱵᱤ ᱞᱟᱜᱼᱟ ᱡᱮ ᱠᱚᱝᱜᱟᱨᱩ ᱠᱳᱨᱴ ᱵᱚᱱᱫᱚᱜ ᱢᱟ ᱢᱮᱱᱛᱮ, ᱢᱮᱱᱫᱚ ᱢᱚᱱᱳ ᱤᱪᱪᱷᱟ ᱱᱚᱝᱠᱟ ᱢᱟᱹᱡᱷᱤ ᱯᱟᱨᱜᱟᱱᱟ ᱡᱟᱦᱟᱸ ᱠᱚ ᱫᱟᱹᱵᱤᱭᱟ, ᱟᱞᱚ ᱠᱚ ᱫᱟᱹᱵᱤ ᱫᱟᱲᱮᱭᱟᱜᱼᱟ᱾ ᱛᱚ ᱱᱚᱣᱟ ᱵᱷᱤᱰᱤᱭᱳ ᱧᱮᱞ ᱦᱩᱭ ᱯᱚᱨᱮ ᱟᱯᱮ ᱪᱮᱫ ᱯᱮ ᱵᱷᱟᱹᱵᱤᱭᱮᱫᱼᱟ ᱟᱨ ᱯᱮ ᱵᱷᱟᱵᱽᱱᱟᱜ ᱠᱟᱱᱟ ᱟᱨ ᱯᱮ ᱩᱭᱦᱟᱹᱨᱮᱫ ᱛᱟᱵᱚᱱᱟ, ᱠᱚᱢᱮᱱᱴ ᱵᱚᱠᱥ ᱨᱮ ᱢᱮᱱᱟᱜ ᱜᱮᱭᱟ ᱯᱷᱟᱸᱠᱟ, ᱛᱚ ᱠᱚᱢᱮᱱᱴ ᱟᱛᱮ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱟᱥᱟᱭᱟᱹᱧ ᱟᱯᱮ ᱵᱷᱤᱰᱤᱭᱳ ᱵᱮᱥ ᱯᱮ ᱵᱩᱡᱷᱟᱹᱣ ᱠᱟᱜᱼᱟ᱾ ᱟᱨ ᱨᱮᱜᱩᱞᱟᱨ ᱜᱮ ᱱᱤᱭᱟᱹ ᱯᱚᱨᱮ ᱫᱚ ᱱᱚᱝᱠᱟ ᱥᱟᱱᱛᱟᱲᱤ ᱞᱮᱝᱜᱩᱭᱮᱡᱽ ᱵᱟ ᱥᱟᱱᱛᱟᱲᱤ ᱨᱚᱲ ᱟᱲᱟᱝ ᱛᱮ ᱵᱷᱤᱰᱤᱭᱳ ᱦᱤᱡᱩᱜᱼᱟ᱾ ᱟᱨ ᱟᱵᱚ ᱡᱟᱦᱟᱸ ᱜᱮ ᱨᱤᱥᱮᱱᱴ ᱵᱷᱤᱰᱤᱭᱳ ᱠᱤ ᱚᱱᱟ ᱢᱟᱲᱟᱝ ᱨᱮ ᱡᱟᱦᱟᱸ ᱜᱮ ᱴᱨᱮᱱᱰᱤᱝ ᱱᱤᱭᱩᱡᱽ ᱪᱟᱹᱞᱩᱜ ᱠᱟᱱ, ᱚᱱᱟ ᱵᱤᱥᱚᱭ ᱛᱮ ᱟᱵᱚ ᱵᱚ ᱨᱚᱯᱚᱲᱟ ᱟᱨ ᱵᱚ ᱟᱞᱳᱪᱚᱱᱟᱭᱟ᱾ ᱛᱚ ᱛᱮᱦᱮᱧᱟᱜ ᱵᱷᱤᱰᱤᱭᱳ ᱱᱚᱣᱟ ᱠᱤᱪᱷᱩ ᱫᱤᱱ ᱢᱟᱲᱟᱝ ᱨᱮᱜᱮ ᱟᱯᱞᱳᱰ ᱞᱮᱱᱟ᱾ ᱛᱚ ᱱᱚᱣᱟ ᱵᱷᱤᱰᱤᱭᱳ ᱟᱯᱮ ᱯᱷᱩᱞ ᱯᱮ ᱧᱟᱢ ᱫᱟᱲᱮᱭᱟᱜᱼᱟ ᱥᱟᱱᱛᱟᱲ ᱥᱚᱢᱟᱡᱽ ᱤᱭᱩᱴᱩᱵᱽ ᱪᱮᱱᱮᱞ ᱨᱮ᱾ ᱛᱚ ᱚᱱᱟ ᱥᱟᱵᱥᱠᱨᱟᱭᱤᱵᱽ ᱠᱚ ᱟᱞᱚᱵᱤᱱ ᱦᱤᱲᱤᱧᱟ᱾ ᱛᱚᱵᱮ ᱫᱮᱞᱟ ᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱠᱮᱪᱮᱫ ᱠᱮᱜᱼᱟ᱾ ᱢᱟ ᱛᱚᱵᱮ ᱡᱚᱦᱟᱨ ᱜᱮ᱾